ᱥᱟᱱᱟᱢ ᱠᱚᱜᱮ ᱨᱚᱰᱚ ᱵᱟᱵᱟ ᱟᱥᱲᱟ ᱥᱮᱫ ᱠᱷᱚᱱ ᱥᱟᱹᱜᱩᱱ ᱫᱟᱨᱟᱢ᱾ ᱛᱮᱦᱮᱧ ᱫᱚ ᱚᱞ ᱪᱮᱢᱮᱫ ᱵᱚᱱ ᱯᱟᱲᱦᱟᱜᱼᱟ, ᱠᱟᱹᱨᱩᱣᱟ ᱯᱟᱹᱭᱴᱷᱟᱹᱲᱤ ᱠᱟᱛᱷᱟ ᱵᱚᱱ ᱯᱟᱲᱦᱟᱜᱼᱟ᱾ ᱱᱚᱣᱟ ᱫᱚ ᱱᱟᱦᱟᱜ ᱟᱹᱰᱤ ᱤᱢᱯᱚᱨᱴᱮᱱᱴ ᱠᱚᱥᱪᱮᱱ ᱠᱟᱱᱟ᱾ ᱡᱟᱦᱟᱸᱭ ᱠᱚ ᱡᱩᱫᱤ ᱞᱟᱛᱟᱨ ᱪᱟᱱᱟᱪ ᱨᱮᱵᱚᱱ ᱚᱞᱚᱜ ᱠᱟᱱᱟ, ᱩᱱᱠᱩ ᱞᱟᱹᱜᱤᱫ ᱛᱮᱫᱚ ᱟᱹᱰᱤ ᱤᱢᱯᱚᱨᱴᱮᱱᱴ ᱠᱚᱥᱪᱮᱱ ᱠᱟᱱᱟ᱾ ᱱᱚᱣᱟ ᱫᱚ ᱧᱩᱨ ᱫᱷᱟᱨᱟᱜ ᱜᱮᱭᱟ ᱱᱚᱣᱟ ᱠᱚᱥᱪᱮᱱ ᱫᱚ᱾ ᱟᱨ ᱠᱩᱠᱞᱤ ᱫᱚ ᱚᱠᱟ ᱞᱮᱠᱟ ᱱᱟᱦᱟᱜ ᱧᱩᱨᱩᱜᱼᱟ, ᱚᱱᱟ ᱫᱚ ᱱᱟᱦᱟᱜ ᱛᱟᱭᱱᱚᱢ ᱛᱤᱧ ᱞᱟᱹᱭ ᱟᱵᱚᱱᱟ᱾ ᱫᱮᱞᱟ ᱛᱚᱵᱮ ᱱᱚᱰᱮ ᱜᱮᱵᱚᱱ ᱧᱮᱞ ᱧᱚᱜᱟ ᱚᱠᱟ ᱞᱮᱠᱟ ᱯᱟᱹᱭᱴᱟᱹᱲᱤᱭᱟ᱾ ᱯᱟᱹᱭᱴᱟᱹᱲᱤ ᱢᱟᱱᱮ ᱡᱟᱦᱟᱱᱟᱜ ᱠᱟᱹᱢᱤ ᱵᱚᱱ ᱢᱮᱱᱮᱫᱼᱟ, ᱚᱱᱟ ᱚᱠᱟ ᱞᱮᱠᱟᱭ ᱠᱟᱹᱢᱤ ᱠᱟᱱᱟ, ᱚᱱᱟ ᱵᱚᱱ ᱧᱮᱞ ᱧᱚᱜ ᱞᱮᱜᱮ᱾ ᱠᱟᱹᱨᱩ ᱥᱤᱭᱳᱜ ᱮ ᱥᱮᱱᱚᱜ ᱠᱟᱱᱟ, ᱱᱟᱦᱮᱞ ᱮ ᱜᱚᱜ ᱟᱠᱟᱫᱟ᱾ ᱠᱟᱹᱨᱩ ᱥᱤᱭᱳᱜ ᱮ ᱥᱮᱱᱚᱜ ᱠᱟᱱᱟ, ᱱᱟᱦᱮᱞ ᱫᱚᱭ ᱜᱚᱜ ᱟᱠᱟᱫᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱱᱚᱰᱮ ᱪᱤᱛᱨᱚ ᱨᱮ᱾ ᱰᱟᱨᱟ ᱫᱚᱭ ᱞᱟᱜᱟ ᱟᱠᱟᱫ ᱠᱤᱱᱟ, ᱰᱟᱨᱟ ᱫᱚᱭ ᱞᱟᱜᱟ ᱟᱠᱟᱫ ᱠᱤᱱᱟ᱾ ᱛᱟᱨᱮᱱ ᱨᱮ ᱟᱨᱟᱬ ᱟᱠᱟᱣᱟᱫ ᱠᱤᱱᱟ, ᱛᱟᱨᱮᱱ ᱨᱮᱫᱚᱭ ᱟᱨᱟᱬ ᱟᱠᱟᱫ ᱠᱤᱱᱟ᱾ ᱟᱨᱟᱬ ᱨᱮ ᱡᱚᱛᱮ ᱢᱮᱱᱟᱜᱼᱟ, ᱟᱨᱟᱬ ᱨᱮᱫᱚ ᱪᱮᱫ ᱡᱚᱛᱮ ᱢᱮᱱᱟᱜᱼᱟ? ᱚᱱᱟᱛᱮ ᱦᱚᱴᱚᱜ ᱨᱮ ᱛᱚᱞ ᱟᱠᱟᱫ ᱠᱤᱱᱟ, ᱚᱱᱟ ᱛᱮᱫᱚ ᱦᱚᱴᱚᱜ ᱨᱮ ᱛᱚᱞ ᱟᱠᱟᱫ ᱠᱤᱱᱟᱭ ᱡᱚᱛᱮ ᱛᱮᱫᱚ᱾ ᱚᱠᱟ ᱵᱟᱹᱫᱽ ᱪᱚᱠᱚ ᱥᱮᱱᱚᱜ ᱠᱟᱱᱟ, ᱚᱠᱟ ᱵᱟᱹᱫᱽ ᱪᱚ ᱱᱟᱦᱟᱜ ᱠᱚ ᱥᱮᱱᱚᱜ ᱠᱟᱱᱟ, ᱚᱸᱰᱮ ᱱᱟᱦᱟᱜ ᱠᱚ ᱥᱮᱴᱮᱨᱚᱜᱼᱟ, ᱚᱸᱰᱮ ᱱᱟᱦᱟᱜ ᱠᱚ ᱥᱮᱴᱮᱨᱚᱜᱼᱟ᱾ ᱚᱠᱟ ᱵᱟᱹᱫᱽ ᱪᱚᱠᱚ ᱥᱮᱱᱚᱜ ᱠᱟᱱᱟ, ᱚᱸᱰᱮ ᱱᱟᱦᱟᱜ ᱠᱚ ᱥᱮᱴᱮᱨᱚᱜᱼᱟ᱾ ᱠᱟᱹᱨᱩ ᱫᱚ ᱟᱫᱚ ᱱᱟᱦᱮᱞᱮ ᱡᱚᱲᱟᱣᱟ, ᱠᱟᱹᱨᱩ ᱫᱚ ᱟᱫᱚ ᱱᱟᱦᱮᱞᱮ ᱡᱚᱲᱟᱣᱟ᱾ ᱟᱨᱟᱬ ᱨᱮ ᱱᱟᱜᱽᱞᱮ ᱢᱮᱱᱟᱜᱼᱟ᱾ ᱟᱨᱟᱬ ᱨᱮᱫᱚ ᱪᱮᱫ ᱢᱮᱱᱟᱜᱼᱟ? ᱟᱨᱟᱬ ᱨᱮᱫᱚ ᱱᱟᱜᱽᱞᱮ ᱢᱮᱱᱟᱜᱼᱟ᱾ ᱚᱱᱟᱛᱮ ᱱᱟᱦᱟᱜ ᱤᱥᱤ ᱯᱟᱹᱥᱤᱭᱟᱭ᱾ ᱟᱫᱚ ᱠᱟᱬᱵᱟᱭ ᱥᱟᱵ ᱜᱚᱫᱟ ᱟᱨᱮ ᱢᱮᱱ ᱜᱚᱫᱟ, "ᱦᱤᱨ ᱦᱤᱨ᱾" ᱛᱟᱨᱯᱚᱨᱮ ᱠᱟᱬᱵᱟᱭ ᱥᱟᱵ ᱜᱚᱫᱟ ᱟᱨᱮ ᱢᱮᱱ ᱜᱚᱫᱟ, "ᱦᱤᱨ ᱦᱤᱨ᱾" ᱰᱟᱨᱟ ᱫᱚᱠᱤᱱ ᱛᱟᱲᱟᱢ ᱜᱚᱫᱟ᱾ ᱛᱟᱨᱯᱚᱨᱮ ᱰᱟᱨᱟ ᱫᱚᱠᱤᱱ ᱛᱟᱲᱟᱢ ᱜᱚᱫᱟ᱾ ᱱᱟᱦᱮᱞ ᱟᱫᱚ ᱥᱤ ᱤᱫᱤᱜᱼᱟ᱾ ᱱᱟᱦᱮᱞ ᱫᱚ ᱟᱫᱚ ᱥᱤ ᱤᱫᱤᱜᱼᱟ᱾ ᱱᱚᱜᱼᱚᱭ ᱱᱚᱝᱠᱟ ᱠᱟᱹᱨᱩᱣᱟᱜ ᱯᱟᱹᱭᱴᱟᱹᱲᱤ ᱠᱟᱛᱷᱟ ᱢᱟᱵᱚᱱ ᱟᱸᱡᱚᱢ ᱠᱮᱜᱼᱟ᱾ ᱱᱚᱣᱟ ᱫᱚ ᱞᱟᱛᱟᱨ ᱪᱟᱱᱟᱪ ᱵᱤᱱᱤᱰ ᱨᱮᱜᱮ ᱱᱟᱦᱟᱜ ᱧᱩᱨᱩᱜᱼᱟ᱾ ᱚᱱᱟ ᱫᱚ ᱠᱟᱹᱨᱩᱣᱟᱜ ᱯᱟᱹᱭᱴᱟᱹᱲᱤ ᱠᱟᱛᱷᱟ ᱚᱞ ᱯᱮ᱾ ᱵᱤᱱᱤᱰ ᱨᱮᱱᱟᱜ ᱠᱩᱠᱞᱤ ᱫᱚ ᱱᱟᱦᱟᱜ ᱱᱚᱜᱼᱚᱭ ᱱᱚᱝᱠᱟ ᱧᱩᱨᱩᱜᱼᱟ᱾ ᱟᱨ ᱡᱩᱫᱤ ᱵᱷᱤᱰᱤᱭᱳ ᱠᱚᱵᱚᱱ ᱠᱩᱥᱤᱭᱟᱜ ᱠᱟᱱᱟ, ᱮᱱᱠᱷᱟᱱ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱢᱟ᱾ ᱱᱚᱝᱠᱟ ᱜᱮ ᱱᱟᱦᱟᱜ ᱟᱨᱦᱚᱸ ᱱᱟᱯᱟᱭ ᱱᱟᱯᱟᱭ ᱵᱷᱤᱰᱤᱭᱳ ᱠᱚᱧ ᱟᱹᱜᱩ ᱟᱵᱚᱱᱟ᱾